ᱡᱚᱦᱟᱨ ᱜᱮ ᱡᱚᱛᱚ ᱠᱚ, ᱵᱞᱚᱜᱟᱨ ᱟᱫᱤᱥ ᱢᱩᱨᱢᱩ ᱤᱭᱩᱴᱩᱵᱽ ᱪᱮᱱᱮᱞ ᱨᱮ ᱟᱯᱮ ᱥᱟᱱᱟᱢ ᱠᱚᱧ ᱥᱟᱹᱜᱩᱱ ᱫᱟᱨᱟᱢᱮᱫ ᱯᱮ ᱛᱟᱵᱚᱱ᱾ ᱟᱨ ᱢᱟᱲᱟᱝᱟᱜ ᱵᱷᱤᱰᱤᱭᱳ ᱨᱮ ᱢᱮᱱᱟᱜ ᱛᱟᱵᱚᱱ ᱫᱮᱠᱷᱟᱣᱟᱫ ᱯᱮ ᱛᱟᱦᱮᱱᱚᱜ, ᱢᱟᱱᱮ ᱴᱨᱟᱠᱴᱚᱨ ᱵᱟᱭ ᱟᱹᱜᱩ ᱞᱟᱜᱼᱟ, ᱟᱨ ᱴᱨᱟᱠᱴᱚᱨ ᱵᱟᱭ ᱟᱹᱜᱩ ᱞᱮᱫ ᱠᱷᱟᱹᱛᱤᱨ ᱛᱮ ᱞᱚᱥᱚᱫ ᱦᱚᱸ ᱵᱟᱭ ᱦᱩᱭ ᱫᱟᱲᱮᱭᱟᱜ ᱛᱟᱦᱮᱱ᱾ ᱟᱨ ᱱᱤᱭᱟᱹ ᱫᱷᱟᱣ ᱛᱟᱵᱚᱱᱤᱧ ᱫᱮᱠᱷᱟᱣ ᱟᱯᱮ ᱠᱟᱱᱟ, ᱞᱚᱥᱚᱫ ᱫᱚ ᱱᱟᱦᱟᱜ ᱦᱩᱭ ᱯᱩᱨᱟᱹᱣ ᱜᱚᱫ ᱟᱠᱟᱱᱟ ᱢᱤᱫᱴᱤᱡ ᱵᱟᱹᱫᱽ ᱫᱚ, ᱟᱨ ᱵᱟᱨᱭᱟ ᱵᱟᱹᱫᱽ ᱱᱟᱦᱟᱜ ᱵᱟᱹᱠᱤ ᱛᱟᱵᱚᱱ ᱢᱮᱱᱟᱜᱼᱟ᱾ ᱟᱨ ᱡᱟᱦᱟᱸ ᱪᱮᱛᱟᱱᱟᱜ ᱵᱟᱹᱫᱽ ᱨᱤᱧ ᱫᱮᱠᱷᱟᱣᱟᱫ ᱯᱮ ᱛᱟᱦᱮᱱ ᱛᱟᱵᱚᱱ ᱛᱚᱲᱟ ᱠᱚ ᱢᱮᱱᱟᱜᱼᱟ, ᱚᱱᱟ ᱡᱟᱦᱟᱸ ᱞᱮ ᱛᱚᱲᱟ ᱟᱠᱟᱫᱼᱟ ᱱᱟᱦᱟᱜ, ᱡᱟᱦᱟᱸ ᱪᱮᱛᱟᱱᱟᱜ ᱵᱟᱹᱫᱽ ᱨᱮ, ᱚᱱᱟ ᱛᱚᱲᱟ ᱟᱠᱟᱱ ᱵᱟᱹᱫᱽ ᱨᱮᱫᱚ ᱱᱟᱦᱟᱜ ᱞᱚᱥᱚᱫ ᱦᱩᱭ ᱟᱠᱟᱱᱟ ᱛᱟᱵᱚᱱ᱾ ᱱᱚᱜᱼᱚᱭ ᱱᱟᱦᱟᱜ ᱤᱧ ᱫᱮᱠᱷᱟᱣ ᱟᱵᱚᱱ ᱠᱟᱱᱟ, ᱤᱧᱟᱹᱜ ᱯᱟᱹᱪᱷᱞᱟᱹ ᱥᱮᱫ ᱨᱮ ᱡᱟᱦᱟᱸ ᱧᱮᱞᱚᱜ ᱠᱟᱱᱟ ᱱᱟᱦᱟᱜ, ᱤᱧᱟᱹᱜ ᱯᱟᱹᱪᱷᱞᱟᱹ ᱥᱮᱫ ᱨᱮ ᱡᱟᱦᱟᱸ ᱧᱮᱞᱚᱜ ᱠᱟᱱᱟ, ᱚᱱᱟ ᱛᱚᱲᱟ ᱠᱟᱱᱟ᱾ ᱟᱨ ᱚᱱᱟ ᱵᱟᱹᱫᱽ ᱜᱮ ᱛᱟᱦᱮᱱᱤᱧ ᱫᱮᱠᱷᱟᱣ ᱟᱯᱮ ᱠᱟᱱ ᱛᱟᱦᱮᱱ ᱛᱟᱵᱚᱱ᱾ ᱟᱨ ᱱᱚᱣᱟ ᱫᱚ ᱱᱟᱦᱟᱜ ᱪᱮᱛᱟᱱ ᱵᱟᱹᱫᱽ ᱠᱟᱱᱟ ᱛᱟᱵᱚᱱ᱾ ᱟᱨ ᱞᱚᱥᱚᱫ ᱫᱚ ᱱᱟᱦᱟᱜ ᱦᱩᱭ ᱟᱠᱟᱱᱟ ᱢᱤᱫᱴᱤᱡ ᱵᱟᱹᱫᱽ ᱜᱮ, ᱟᱨ ᱵᱟᱨᱭᱟ ᱵᱟᱹᱫᱽ ᱫᱚ ᱱᱟᱦᱟᱜ ᱵᱟᱹᱠᱤ ᱢᱮᱱᱟᱜ ᱛᱟᱵᱚᱱ᱾ ᱟᱨ ᱵᱟᱨᱭᱟ ᱵᱟᱹᱫᱽ ᱱᱟᱦᱟᱜ ᱡᱟᱦᱟᱸ ᱛᱤᱥ ᱱᱟᱦᱟᱜ ᱞᱚᱥᱚᱫ ᱦᱩᱭᱩᱜᱼᱟ, ᱚᱱᱛᱮ ᱢᱟ ᱱᱟᱦᱟᱜ ᱴᱨᱟᱠᱴᱚᱨ ᱢᱟ ᱱᱟᱦᱟᱜ ᱵᱟᱭ ᱵᱚᱞᱚᱱ ᱞᱮᱠᱟ ᱵᱩᱡᱷᱟᱹᱜ ᱠᱟᱱᱟ᱾ ᱚᱱᱟ ᱴᱨᱟᱠᱴᱚᱨ ᱢᱟ ᱵᱟᱭ ᱵᱚᱞᱚᱱᱟ, ᱡᱩᱫᱤ ᱰᱟᱹᱝᱨᱤ ᱠᱚᱛᱮ ᱜᱮ ᱱᱟᱦᱟᱜ ᱞᱚᱥᱚᱫ ᱦᱩᱭᱩᱜ ᱠᱷᱟᱱ ᱫᱚ᱾ ᱟᱨ ᱚᱱᱟ ᱵᱟᱹᱫᱽ ᱱᱟᱦᱟᱜ ᱡᱟᱦᱟᱸ ᱛᱤᱥ ᱱᱟᱦᱟᱜ ᱞᱚᱥᱚᱫ ᱦᱩᱭᱩᱜᱼᱟ ᱛᱟᱵᱚᱱ, ᱚᱱᱟ ᱱᱟᱦᱟᱜ ᱤᱧ ᱫᱮᱠᱷᱟᱣ ᱟᱵᱚᱱ ᱠᱟᱱᱟ, ᱚᱱᱟ ᱨᱮᱱᱟᱜ ᱵᱞᱚᱜ ᱵᱷᱤᱰᱤᱭᱳ ᱱᱟᱦᱟᱜ ᱟᱨ ᱢᱤᱫᱴᱤᱡ ᱤᱧ ᱵᱮᱱᱟᱣᱟ ᱛᱟᱵᱚᱱ᱾ ᱟᱨ ᱱᱚᱜᱼᱚᱭ ᱱᱚᱝᱠᱟ ᱛᱟᱵᱚᱱ ᱵᱟᱨ ᱦᱚᱲ ᱠᱤᱱ ᱪᱷᱩᱴᱟᱹᱣ ᱟᱠᱟᱱᱟ, ᱦᱟᱱᱛᱮ ᱫᱷᱟᱨᱟ ᱯᱟᱹᱪᱷᱞᱟᱹ ᱫᱷᱟᱨᱟ ᱥᱮᱫ ᱨᱮ ᱢᱮᱱᱟᱜ ᱠᱤᱱᱟ, ᱦᱟᱱᱟ ᱢᱩᱪᱟᱹᱫ ᱫᱷᱟᱨᱟ ᱥᱮᱫ ᱨᱮ᱾ ᱟᱨ ᱚᱱᱛᱮ ᱨᱮ ᱱᱟᱦᱟᱜ ᱨᱚᱦᱚᱭᱮᱫᱼᱟ ᱠᱤᱱ, ᱠᱤᱪᱷᱤ ᱠᱤᱪᱷᱤ ᱠᱤᱱ ᱛᱚᱲᱟ ᱠᱤᱱ ᱛᱩᱫᱮᱜᱼᱟ ᱟᱨ ᱠᱤᱱ ᱨᱚᱦᱚᱭᱮᱫᱼᱟ, ᱦᱟᱱᱟ ᱢᱩᱪᱟᱹᱫ ᱥᱮᱫ ᱠᱷᱚᱱᱟᱜ ᱠᱤᱱ ᱮᱦᱚᱵ ᱟᱠᱟᱫᱼᱟ᱾ ᱟᱨ ᱢᱤᱫᱴᱤᱡ ᱠᱟᱛᱷᱟ ᱛᱟᱵᱚᱱ, ᱡᱟᱦᱟᱸᱭ ᱠᱚ ᱪᱮᱱᱮᱞ ᱨᱮ ᱱᱟᱣᱟ ᱢᱮᱱᱟᱜ ᱯᱮᱭᱟ ᱟᱨ ᱵᱟᱝ ᱪᱮᱱᱮᱞ ᱛᱟᱵᱚᱱ ᱵᱟᱯᱮ ᱥᱟᱵᱥᱠᱨᱟᱭᱤᱵ ᱟᱠᱟᱫᱼᱟ, ᱩᱱᱠᱩ ᱠᱚ ᱛᱟᱵᱚᱱ ᱪᱮᱱᱮᱞ ᱥᱟᱵᱥᱠᱨᱟᱭᱤᱵ ᱠᱟᱜ ᱯᱮ ᱟᱨ ᱵᱮᱞ ᱟᱭᱠᱚᱱ ᱠᱚ ᱛᱟᱵᱚᱱ ᱫᱟᱵᱟᱣ ᱛᱚᱨᱟ ᱠᱟᱜ ᱯᱮ, ᱪᱮᱠᱟᱛᱮ ᱱᱚᱣᱟ ᱪᱮᱱᱮᱞ ᱨᱮᱱᱟᱜ ᱟᱨᱦᱚᱸ ᱱᱟᱦᱟᱜ ᱟᱹᱰᱤᱜᱟᱱ ᱵᱞᱚᱜ ᱵᱷᱤᱰᱤᱭᱳ ᱦᱤᱡᱩᱜ ᱨᱮᱱᱟᱜ ᱢᱮᱱᱟᱜᱼᱟ᱾ ᱟᱨ ᱡᱟᱦᱟᱸ ᱞᱮᱠᱟ ᱜᱮ ᱱᱟᱦᱟᱜ ᱟᱯᱮ ᱪᱮᱱᱮᱞ ᱥᱟᱵᱥᱠᱨᱟᱭᱤᱵ ᱠᱟᱛᱮ ᱛᱟᱵᱚᱱ ᱵᱮᱞ ᱟᱭᱠᱚᱱ ᱯᱮ ᱫᱟᱵᱟᱣ ᱠᱟᱜᱼᱟ, ᱚᱱᱠᱟ ᱜᱮ ᱡᱟᱦᱟᱸ ᱞᱮᱠᱟ ᱤᱧ ᱵᱞᱚᱜ ᱵᱷᱤᱰᱤᱭᱳ ᱱᱟᱦᱟᱜ ᱤᱧ ᱟᱯᱞᱳᱰᱟ ᱱᱚᱣᱟ ᱪᱮᱱᱮᱞ ᱨᱮ, ᱚᱱᱠᱟ ᱜᱮ ᱱᱟᱦᱟᱜ ᱟᱯᱮ ᱴᱷᱮᱱ ᱱᱳᱴᱤᱯᱷᱤᱠᱮᱥᱚᱱ ᱛᱟᱵᱚᱱ ᱥᱮᱴᱮᱨᱚᱜᱼᱟ ᱟᱨ ᱥᱚᱦᱚᱡᱽ ᱛᱮᱯᱮ ᱧᱮᱞ ᱫᱟᱲᱮᱭᱟᱜᱼᱟ ᱛᱟᱵᱚᱱ᱾ ᱛᱚ ᱴᱷᱤᱠ ᱜᱮᱭᱟ ᱛᱟᱵᱚᱱ, ᱚᱠᱛᱚ ᱠᱚ ᱵᱟᱝ ᱯᱚᱞᱚᱢ ᱠᱟᱛᱮᱱ ᱵᱞᱚᱜ ᱵᱚᱱ ᱮᱛᱚᱦᱚᱵ ᱠᱟᱜ ᱨᱮᱜᱮ᱾ ᱟᱨ ᱤᱧ ᱦᱚᱸ ᱵᱟᱹᱫᱽ ᱛᱟᱵᱚᱱ ᱤᱧ ᱦᱮᱡ ᱥᱮᱴᱮᱨ ᱟᱠᱟᱱᱟ, ᱟᱨ ᱤᱧ ᱫᱮᱠᱷᱟᱣ ᱟᱵᱚᱱ ᱠᱟᱱᱟ ᱚᱠᱟ ᱵᱟᱹᱫᱽ ᱱᱟᱦᱟᱜ ᱞᱚᱥᱚᱫ ᱟᱠᱟᱱᱟ ᱟᱨ ᱚᱠᱟ ᱵᱟᱹᱫᱽ ᱠᱚ ᱱᱟᱦᱟᱜ, ᱟᱨ ᱵᱟᱨᱭᱟ ᱵᱟᱹᱫᱽ ᱚᱠᱟ ᱚᱠᱟ ᱱᱟᱦᱟᱜ ᱵᱟᱹᱠᱤ ᱢᱮᱱᱟᱜᱼᱟ, ᱚᱱᱟ ᱱᱟᱦᱟᱜ ᱤᱧ ᱫᱮᱠᱷᱟᱣ ᱟᱵᱚᱱ ᱠᱟᱱᱟ᱾ ᱟᱨ ᱱᱚᱰᱮ ᱛᱟᱵᱚᱱ ᱵᱚᱱ ᱧᱮᱞ ᱫᱟᱲᱮᱭᱟᱜ ᱠᱟᱱᱟ, ᱱᱚᱣᱟ ᱫᱚ ᱱᱟᱦᱟᱜ ᱡᱚᱛᱟ ᱠᱟᱱᱟ ᱟᱨ ᱵᱟᱨᱭᱟ ᱪᱟᱛᱚᱢ ᱢᱮᱱᱟᱜᱼᱟ, ᱞᱩᱝᱜᱤ ᱢᱮᱱᱟᱜᱼᱟ, ᱟᱨ ᱚᱱᱟ ᱡᱟᱦᱟᱸ ᱧᱮᱞᱚᱜ ᱠᱟᱱᱟ ᱱᱟᱦᱟᱜ, ᱚᱱᱟ ᱫᱚ ᱵᱮᱜᱽ ᱠᱟᱱᱟ᱾ ᱟᱨ ᱵᱮᱜᱽ ᱵᱷᱤᱛᱟᱹᱨ ᱨᱮ ᱱᱟᱦᱟᱜ ᱠᱮᱱ ᱢᱮᱱᱟᱜᱼᱟ, ᱫᱮᱠᱷᱟᱣ ᱟᱯᱮ ᱠᱟᱹᱱᱟᱹᱧ ᱛᱟᱵᱚᱱ᱾ ᱱᱚᱣᱟ ᱫᱚ ᱱᱟᱦᱟᱜ ᱠᱩᱰᱤ ᱠᱟᱱᱟ ᱛᱟᱵᱚᱱ, ᱟᱲᱮ ᱥᱟᱢᱟᱜ ᱵᱟᱠᱷᱨᱟ ᱟᱹᱜᱩ ᱞᱮᱱ ᱛᱟᱦᱮᱸᱫ᱾ ᱟᱨ ᱱᱚᱣᱟ ᱫᱚ ᱱᱟᱦᱟᱜ ᱵᱮᱜᱽ ᱠᱟᱱᱟ, ᱵᱮᱜᱽ ᱨᱮ ᱱᱟᱦᱟᱜ ᱵᱟᱨᱭᱟ ᱠᱮᱱ ᱛᱟᱵᱚᱱ ᱢᱮᱱᱟᱜᱼᱟ, ᱜᱤᱱᱟᱹ ᱠᱚ ᱢᱮᱱᱟᱜᱼᱟ᱾ ᱱᱚᱣᱟ ᱫᱚ ᱱᱟᱦᱟᱜ ᱫᱟᱠᱟ ᱠᱚ ᱟᱹᱜᱩ ᱦᱩᱭ ᱞᱮᱱ ᱛᱟᱦᱮᱸᱫ, ᱟᱨ ᱫᱟᱠᱟ ᱠᱚᱢᱟ ᱱᱟᱦᱟᱜ ᱡᱚᱢ ᱵᱟᱲᱟ ᱦᱩᱭ ᱟᱠᱟᱱᱟ 12 ᱵᱟᱡᱮ ᱨᱮᱜᱮ᱾ ᱱᱤᱛᱚᱜ ᱫᱚ ᱱᱟᱦᱟᱜ ᱟᱹᱭᱩᱵᱚᱜ ᱠᱟᱱᱟ ᱛᱟᱵᱚᱱ, ᱟᱨ ᱚᱲᱟᱜ ᱱᱟᱦᱟᱜ ᱨᱩᱣᱟᱹᱲ ᱨᱮᱱᱟᱜ ᱥᱚᱢᱚᱭ ᱠᱟᱱᱟ, ᱚᱲᱟᱜ ᱜᱮ ᱱᱟᱦᱟᱜ ᱨᱩᱣᱟᱹᱲ ᱦᱩᱭᱩᱜᱼᱟ ᱱᱤᱛᱚᱜ ᱫᱚ᱾ ᱱᱚᱜᱼᱚᱭ ᱱᱚᱣᱟ ᱵᱟᱹᱫᱽ ᱱᱟᱦᱟᱜ ᱫᱚᱵᱚᱱ ᱧᱮᱞ ᱫᱟᱲᱮᱭᱟᱜ ᱠᱟᱱᱟ, ᱱᱚᱣᱟ ᱵᱟᱹᱫᱽ ᱨᱮᱫᱚ ᱢᱟᱱᱮ ᱠᱤᱪᱷᱩ ᱫᱤᱱ ᱦᱩᱭᱩᱜ ᱠᱟᱱᱟ, 3-4 ᱫᱤᱱ ᱜᱟᱱ ᱦᱩᱭᱩᱜ ᱠᱟᱱᱟ ᱱᱟᱦᱟᱜ ᱱᱚᱣᱟ ᱵᱟᱹᱫᱽ ᱫᱚᱠᱚ ᱞᱚᱥᱚᱫ ᱟᱠᱟᱫᱼᱟ᱾ ᱞᱚᱥᱚᱫ ᱠᱟᱛᱮᱫ ᱱᱟᱦᱟᱜ ᱠᱚ ᱨᱚᱦᱚᱭ ᱟᱠᱟᱫᱼᱟ ᱦᱩᱲᱩ ᱠᱚ ᱦᱩᱰᱤᱧ ᱦᱩᱰᱤᱧ ᱫᱷᱟᱨᱟ ᱜᱮ, ᱟᱨ ᱟᱹᱰᱤ ᱯᱷᱟᱸᱠᱟ ᱯᱷᱟᱸᱠᱟ ᱫᱷᱟᱨᱟ ᱠᱚ ᱨᱚᱦᱚᱭ ᱟᱠᱟᱫᱼᱟ, ᱚᱱᱟ ᱦᱤᱥᱟᱹᱵ ᱛᱮ ᱩᱱᱟᱹᱜ ᱴᱷᱟᱹᱣᱠᱟᱹ ᱦᱚᱸ ᱱᱟᱦᱟᱜ ᱵᱟᱭ ᱧᱮᱞᱚᱜ ᱠᱟᱱᱟ᱾ ᱱᱚᱜᱼᱚᱭ ᱵᱚᱱ ᱧᱮᱞ ᱫᱟᱲᱮᱭᱟᱜ ᱠᱟᱱ ᱜᱮᱭᱟ, ᱟᱹᱰᱤ ᱛᱟᱞᱟ ᱛᱟᱞᱟ ᱨᱮᱠᱚ ᱨᱚᱦᱚᱭ ᱟᱠᱟᱫᱼᱟ, ᱯᱷᱟᱸᱠᱟ ᱯᱷᱟᱸᱠᱟ ᱫᱷᱟᱨᱟ ᱠᱚ ᱨᱚᱦᱚᱭ ᱟᱠᱟᱫᱼᱟ, ᱚᱱᱟᱛᱮ ᱚᱱᱠᱟ ᱫᱚ ᱵᱟᱭ ᱧᱮᱞ ᱴᱷᱤᱠᱟᱹᱜ ᱠᱟᱱᱟ ᱱᱚᱣᱟ ᱠᱚᱨᱮ᱾ ᱟᱨ ᱦᱟᱱᱛᱮ ᱡᱟᱦᱟᱸ ᱧᱮᱞᱚᱜ ᱠᱟᱱᱟ ᱛᱟᱵᱚᱱ, ᱦᱟᱱᱮ ᱦᱟᱱᱛᱮ ᱨᱮᱱᱟᱜ ᱫᱟᱨᱮ ᱠᱚ ᱡᱟᱦᱟᱸ ᱧᱮᱞᱚᱜ ᱠᱟᱱᱟ, ᱫᱟᱨᱮ ᱠᱷᱚᱱ ᱦᱟᱱᱛᱮ ᱫᱷᱟᱨᱟ, ᱚᱱᱛᱮ ᱫᱚ ᱱᱟᱦᱟᱜ ᱯᱩᱨᱟᱹ ᱢᱟᱱᱮ ᱫᱟᱜ ᱠᱚᱫᱚ ᱵᱟᱹᱱᱩᱜᱼᱟ, ᱨᱚᱦᱚᱲ ᱜᱮᱭᱟ᱾ ᱮᱱ ᱨᱮᱦᱚᱸ ᱨᱚᱦᱚᱲ ᱨᱮᱜᱮ ᱱᱟᱦᱟᱜ ᱠᱚ ᱨᱚᱦᱚᱭ ᱟᱠᱟᱫᱼᱟ ᱨᱚᱦᱚᱭ ᱫᱚ, ᱟᱠᱚᱣᱟᱜ ᱟᱥᱟ ᱯᱟᱪᱮ ᱱᱟᱦᱟᱜ ᱫᱟᱜ ᱠᱚᱭ ᱧᱩᱨ ᱮᱢᱟᱱ ᱠᱷᱟᱱ᱾ ᱟᱨ ᱟᱞᱮᱭᱟᱜ ᱵᱟᱹᱫᱽ ᱛᱟᱵᱚᱱ ᱱᱟᱦᱟᱜ ᱤᱧ ᱫᱮᱠᱷᱟᱣ ᱟᱵᱚᱱ ᱠᱟᱱᱟ᱾ ᱥᱮᱱᱚᱜ ᱠᱟᱹᱱᱟᱹᱧ ᱛᱟᱵᱚᱱ ᱱᱟᱦᱟᱜ ᱟᱞᱮᱭᱟᱜ ᱵᱟᱹᱫᱽ, ᱟᱨ ᱪᱮᱫ ᱞᱮᱠᱟᱨᱮ ᱴᱨᱟᱠᱴᱚᱨ ᱱᱟᱦᱟᱜ ᱵᱟᱭ ᱵᱚᱞᱚᱱᱟ, ᱚᱱᱟ ᱠᱚ ᱱᱟᱦᱟᱜ ᱛᱟᱵᱚᱱ ᱤᱧ ᱫᱮᱠᱷᱟᱣ ᱟᱯᱮ ᱠᱟᱱᱟ᱾ ᱪᱮᱠᱟᱛᱮ ᱟᱞᱮᱭᱟᱜ ᱵᱟᱹᱫᱽ ᱥᱩᱨ ᱨᱮ ᱡᱟᱦᱟᱸ ᱵᱟᱹᱫᱽ ᱠᱚ ᱢᱮᱱᱟᱜᱼᱟ, ᱚᱱᱟ ᱵᱟᱹᱫᱽ ᱠᱚᱨᱮ ᱢᱟ ᱱᱟᱦᱟᱜ ᱞᱚᱥᱚᱫ ᱠᱟᱛᱮᱫ ᱦᱩᱲᱩ ᱠᱚᱠᱚ ᱨᱚᱦᱚᱭ ᱪᱟᱵᱟ ᱠᱮᱫ ᱜᱮᱭᱟ᱾ ᱱᱚᱜᱼᱚᱭ ᱛᱟᱵᱚᱱ ᱟᱞᱮᱭᱟᱜ ᱵᱟᱹᱫᱽ ᱠᱟᱱᱟ᱾ ᱱᱚᱣᱟ ᱡᱟᱦᱟᱸ ᱧᱮᱞᱚᱜ ᱠᱟᱱᱟ, ᱱᱚᱣᱟ ᱫᱚ ᱱᱟᱦᱟᱜ ᱛᱟᱵᱚᱱ ᱟᱞᱮᱭᱟᱜ ᱵᱟᱹᱫᱽ ᱠᱟᱱᱟ᱾ ᱟᱨ ᱱᱚᱣᱟ ᱨᱮᱫᱚ ᱱᱟᱦᱟᱜ ᱠᱚᱢ ᱠᱚᱢ ᱫᱷᱟᱨᱟ ᱜᱮ ᱫᱟᱜ ᱢᱮᱱᱟᱜᱼᱟ, ᱟᱨ ᱦᱟᱱᱛᱮ ᱦᱚᱸ ᱱᱟᱦᱟᱜ ᱠᱚᱢ ᱠᱚᱢ ᱫᱷᱟᱨᱟ ᱜᱮ ᱫᱟᱜ ᱢᱮᱱᱟᱜᱼᱟ᱾ ᱵᱚᱞᱚ ᱵᱟᱲᱟ ᱞᱮᱱ ᱛᱟᱦᱮᱱᱤᱧ᱾ ᱟᱨ ᱱᱚᱣᱟ ᱦᱤᱥᱟᱹᱵ ᱛᱮ ᱱᱟᱦᱟᱜ ᱱᱚᱰᱮ ᱫᱚ ᱴᱨᱟᱠᱴᱚᱨ ᱱᱟᱦᱟᱜ ᱵᱟᱭ ᱵᱚᱞᱚᱱᱟ᱾ ᱱᱚᱣᱟ ᱛᱟᱵᱚᱱ ᱡᱟᱦᱟᱸ ᱵᱟᱹᱫᱽ ᱧᱮᱞᱚᱜ ᱠᱟᱱᱟ, ᱱᱚᱣᱟ ᱵᱟᱹᱫᱽ ᱟᱨ ᱟᱞᱮᱭᱟᱜ ᱵᱟᱹᱫᱽ ᱫᱚ ᱥᱩᱨ ᱥᱩᱨ ᱫᱷᱟᱨᱟ ᱜᱮᱭᱟ᱾ ᱱᱚᱣᱟ ᱵᱟᱹᱫᱽ ᱟᱨ ᱱᱚᱜᱼᱚᱭ ᱱᱚᱣᱟ ᱵᱟᱹᱫᱽ ᱫᱚ ᱱᱟᱦᱟᱜ ᱟᱞᱮᱭᱟᱜ ᱵᱟᱹᱫᱽ ᱠᱟᱱᱟ᱾ ᱠᱷᱟᱹᱞᱤ ᱢᱤᱫᱴᱤᱡ ᱟᱲᱮ ᱜᱮ ᱱᱟᱦᱟᱜ ᱛᱟᱵᱚᱱ ᱥᱤᱢᱟᱹ ᱫᱚ᱾ ᱮᱱᱠᱷᱟᱱ ᱫᱚ ᱱᱚᱰᱮ ᱢᱟ ᱱᱟᱦᱟᱜ ᱛᱚᱲᱟ ᱠᱚᱠᱚ ᱨᱚᱦᱚᱭ, ᱢᱟᱱᱮ ᱞᱚᱥᱚᱫ ᱟᱠᱟᱫ ᱠᱚ, ᱞᱚᱥᱚᱫ ᱠᱟᱛᱮ ᱱᱟᱦᱟᱜ ᱦᱩᱲᱩ ᱠᱚᱠᱚ ᱨᱚᱦᱚᱭ ᱟᱠᱟᱫᱼᱟ᱾ ᱮᱱᱠᱷᱟᱱ ᱟᱨ ᱱᱚᱣᱟ ᱯᱟᱥᱴᱟ ᱟᱨ ᱢᱤᱫᱴᱤᱡ ᱵᱟᱹᱫᱽ ᱛᱟᱵᱚᱱ ᱵᱚᱱ ᱧᱮᱞ ᱫᱟᱲᱮᱭᱟᱜ ᱠᱟᱱᱟ, ᱱᱚᱣᱟ ᱵᱟᱹᱫᱽ ᱨᱮᱦᱚᱸ ᱱᱟᱦᱟᱜ ᱠᱚ ᱞᱚᱥᱚᱫ ᱟᱠᱟᱫᱼᱟ᱾ ᱢᱟᱲᱟᱝ ᱠᱚ ᱮᱨ ᱞᱟᱜ ᱛᱟᱦᱮᱸᱫ, ᱱᱤᱛᱚᱜ ᱫᱚᱠᱚ ᱠᱟᱲᱦᱟᱱ ᱟᱠᱟᱫᱼᱟ ᱯᱟᱞᱮᱱ᱾ ᱱᱚᱣᱟ ᱫᱚ ᱨᱚᱦᱚᱭᱟᱜ ᱫᱚ ᱵᱟᱝ ᱠᱟᱱᱟ ᱛᱟᱵᱚᱱ᱾ ᱱᱚᱣᱟ ᱫᱚ ᱱᱟᱦᱟᱜ ᱨᱚᱦᱚᱭᱟᱜ ᱫᱚ ᱵᱟᱝ ᱠᱟᱱᱟ, ᱱᱚᱣᱟ ᱫᱚ ᱱᱟᱦᱟᱜ ᱢᱟᱲᱟᱝ ᱫᱚᱠᱚ ᱮᱨ ᱞᱟᱜ ᱛᱟᱦᱮᱸᱫ, ᱮᱨ ᱠᱟᱛᱮᱫ ᱱᱤᱛᱚᱜ ᱱᱟᱦᱟᱜ ᱠᱚ ᱠᱟᱲᱦᱟᱱ ᱨᱩᱣᱟᱹᱲ ᱟᱠᱟᱫᱼᱟ᱾ ᱮᱱᱠᱷᱟᱱ ᱵᱟᱱᱟᱨ ᱯᱟᱥᱴᱟ ᱵᱟᱹᱫᱽ ᱨᱮ ᱛᱟᱵᱚᱱ ᱢᱤᱫ ᱯᱟᱥᱴᱟ ᱢᱟ ᱱᱟᱦᱟᱜ ᱠᱚ ᱨᱚᱦᱚᱭ ᱟᱠᱟᱫᱼᱟ, ᱢᱤᱫ ᱯᱟᱥᱴᱟ ᱢᱟ ᱱᱟᱦᱟᱜ ᱠᱚ ᱠᱟᱲᱦᱟᱱ ᱟᱠᱟᱫᱼᱟ᱾ ᱟᱨ ᱟᱲᱮ ᱜᱮ ᱱᱟᱦᱟᱜ ᱛᱟᱵᱚᱱ ᱥᱤᱢᱟᱹ ᱢᱮᱱᱟᱜᱼᱟ᱾ ᱮᱱᱠᱷᱟᱱ ᱟᱲᱮ ᱪᱮᱛᱟᱱ ᱛᱮᱢᱟ ᱱᱟᱦᱟᱜ ᱚᱱᱠᱟ ᱜᱟᱹᱰᱤ ᱢᱟ ᱴᱨᱟᱠᱴᱚᱨ ᱢᱟ ᱱᱟᱦᱟᱜ ᱱᱚᱜᱼᱚᱭ ᱵᱚᱱ ᱧᱮᱞ ᱫᱟᱲᱮᱭᱟᱜ ᱠᱟᱱ ᱜᱮᱭᱟ, ᱱᱮᱜᱼᱮ ᱱᱤᱱᱟᱹᱜ ᱥᱮᱬᱟ ᱟᱲᱮ ᱠᱟᱱᱟ᱾ ᱟᱨ ᱱᱤᱱᱟᱹᱜ ᱥᱮᱬᱟ ᱟᱲᱮ ᱨᱮᱢᱟ ᱱᱟᱦᱟᱜ ᱜᱟᱹᱰᱤ ᱢᱟ ᱱᱟᱦᱟᱜ ᱵᱟᱭ ᱯᱟᱨᱚᱢ ᱫᱟᱲᱮᱭᱟᱜᱼᱟ᱾ ᱟᱨ ᱟᱞᱮᱭᱟᱜ ᱵᱟᱹᱫᱽ ᱛᱟᱵᱚᱱ ᱱᱚᱜᱼᱚᱭ ᱛᱟᱨᱟ᱾ ᱮᱱᱠᱷᱟᱱ ᱰᱟᱹᱝᱨᱤ ᱵᱷᱚᱨᱥᱟ ᱜᱮ ᱱᱟᱦᱟᱜ ᱞᱚᱥᱚᱫ ᱫᱚ ᱱᱤᱛᱚᱜ ᱫᱚ, ᱟᱨ ᱵᱟᱝᱠᱷᱟᱱ ᱱᱟᱦᱟᱜ ᱚᱱᱟ ᱯᱟᱣᱟᱨ ᱴᱤᱞᱟᱨ ᱡᱟᱦᱟᱸ ᱢᱮᱱᱟᱜᱼᱟ, ᱤᱱᱟᱹ ᱯᱟᱣᱟᱨ ᱴᱤᱞᱟᱨ ᱵᱟᱞᱟ ᱠᱚᱜᱮ ᱱᱟᱦᱟᱜ ᱧᱟᱢ ᱦᱩᱭᱩᱜᱼᱟ, ᱯᱟᱱᱛᱮ ᱧᱟᱢ ᱦᱩᱭᱩᱜᱼᱟ᱾ ᱟᱨ ᱩᱱᱠᱩ ᱜᱮ ᱱᱟᱦᱟᱜ ᱨᱤᱠᱩᱭᱮᱥᱴ ᱧᱚᱜ ᱦᱩᱭᱩᱜᱼᱟ ᱛᱟᱵᱚᱱ ᱞᱚᱥᱚᱫ ᱵᱟᱠᱷᱨᱟ ᱠᱚ, ᱟᱨ ᱵᱟᱠᱷᱟᱱ ᱴᱨᱟᱠᱴᱚᱨ ᱢᱟ ᱱᱟᱦᱟᱜ ᱵᱟᱭ ᱵᱚᱞᱚᱱᱟ᱾ ᱱᱚᱜᱼᱚᱭ ᱵᱚᱱ ᱧᱮᱞ ᱫᱟᱲᱮᱭᱟᱜ ᱠᱟᱱ ᱜᱮᱭᱟ, ᱱᱚᱜᱼᱚᱭ ᱛᱟᱨᱟ ᱱᱚᱛᱮ ᱦᱚᱸ ᱠᱟᱲᱦᱟᱱ ᱟᱠᱟᱫᱼᱟ, ᱟᱨ ᱱᱚᱣᱟ ᱵᱟᱹᱫᱽ ᱡᱟᱦᱟᱸ ᱧᱮᱞᱚᱜ ᱠᱟᱱᱟ ᱱᱟᱦᱟᱜ ᱛᱟᱵᱚᱱ, ᱱᱚᱛᱮ ᱦᱚᱸ ᱱᱟᱦᱟᱜ ᱠᱚ ᱨᱚᱦᱚᱭ ᱟᱠᱟᱫᱼᱟ ᱱᱚᱜᱼᱚᱭ ᱛᱟᱨᱟ᱾ ᱟᱨ ᱢᱤᱫᱴᱤᱡ ᱵᱟᱹᱫᱽ ᱛᱟᱵᱚᱱ ᱦᱟᱸᱜ ᱤᱧ ᱫᱮᱠᱷᱟᱣ ᱟᱵᱚᱱ ᱠᱟᱱᱟ᱾ ᱟᱨ ᱢᱤᱫᱴᱤᱡ ᱵᱟᱹᱫᱽ ᱨᱮ ᱚᱱᱟ ᱦᱚᱸ ᱱᱟᱦᱟᱜ ᱚᱱᱠᱟ ᱫᱷᱟᱨᱟ ᱜᱮ ᱢᱮᱱᱟᱜᱼᱟ, ᱜᱚᱴᱟ ᱠᱚ ᱨᱚᱦᱚᱭ ᱪᱟᱵᱟ ᱟᱠᱟᱫᱼᱟ᱾ ᱟᱨ ᱟᱫᱷᱟᱱ ᱠᱚᱫᱚ ᱱᱟᱦᱟᱜ ᱠᱚ ᱮᱨ ᱞᱟᱜᱼᱟ ᱡᱟᱦᱟᱸᱭ ᱠᱚ, ᱩᱱᱠᱩ ᱠᱚᱫᱚ ᱱᱟᱦᱟᱜ ᱠᱚ ᱠᱟᱲᱦᱟᱱ ᱟᱠᱟᱜᱼᱟ᱾ ᱟᱨ ᱟᱞᱮᱭᱟᱜ ᱵᱟᱹᱫᱽ ᱢᱟ ᱱᱟᱦᱟᱜ ᱯᱩᱨᱟᱹ ᱞᱟᱛᱟᱨ ᱨᱮ ᱟᱨ ᱢᱤᱫᱴᱤᱡ ᱢᱟ ᱢᱮᱱᱟᱜᱼᱟ, ᱚᱱᱟ ᱨᱮᱢᱟ ᱱᱟᱦᱟᱜ ᱛᱟᱹᱦᱩ ᱵᱟᱭ ᱵᱚᱞᱚᱱᱟ᱾ ᱛᱚ ᱴᱷᱤᱠ ᱜᱮᱭᱟ, ᱛᱟᱵᱚᱱᱤᱧ ᱛᱟᱲᱟᱢ ᱟᱠᱟᱜᱼᱟ ᱟᱨ ᱚᱸᱰᱮ ᱥᱮᱴᱮᱨ ᱠᱟᱛᱮ ᱱᱟᱦᱟᱜ ᱛᱟᱵᱚᱱᱤᱧ ᱫᱮᱠᱷᱟᱣ ᱟᱵᱚᱱ ᱠᱟᱱᱟ᱾ ᱱᱚᱜᱼᱚᱭ ᱵᱚᱱ ᱧᱮᱞ ᱫᱟᱲᱮᱭᱟᱜ ᱠᱟᱱ ᱜᱮᱭᱟ ᱛᱟᱵᱚᱱ, ᱱᱚᱣᱟ ᱠᱚᱨᱮ ᱦᱚᱸ ᱱᱟᱦᱟᱜ ᱠᱚ ᱛᱚᱲᱟ ᱟᱠᱟᱜᱼᱟ, ᱱᱩᱠᱩ ᱦᱚᱸ ᱱᱟᱦᱟᱜ ᱠᱚ ᱯᱟᱹᱪᱷᱞᱟᱹ ᱟᱠᱟᱱ ᱜᱮᱭᱟ, ᱛᱟᱭᱚᱢ ᱧᱚᱜ ᱟᱠᱟᱱᱟ ᱠᱚ᱾ ᱱᱩᱠᱩ ᱜᱟᱹᱰᱤ ᱠᱚ ᱯᱟᱞᱮᱱ ᱵᱟᱠᱚ ᱧᱟᱢ ᱟᱠᱟᱫᱼᱟ, ᱚᱱᱟ ᱦᱤᱥᱟᱹᱵ ᱛᱮ ᱱᱟᱦᱟᱜ ᱠᱚ ᱛᱟᱭᱚᱢ ᱧᱚᱜ ᱟᱠᱟᱱᱟ᱾ ᱟᱨ ᱱᱩᱠᱩ ᱱᱟᱦᱟᱜ ᱛᱤᱥ ᱜᱟᱹᱰᱤ ᱠᱚᱠᱚ ᱟᱹᱜᱩᱭᱮᱫᱼᱟ ᱪᱮ ᱵᱟᱠᱚ ᱟᱹᱜᱩᱭᱮᱫᱼᱟ, ᱡᱩᱫᱤ ᱟᱨᱦᱚᱸ ᱪᱮᱛᱟᱱ ᱯᱟᱥᱴᱟ ᱱᱟᱦᱟᱜ ᱵᱟᱹᱫᱽ ᱠᱚ ᱡᱟᱦᱟᱸ ᱢᱮᱱᱟᱜᱼᱟ, ᱚᱱᱟ ᱠᱚᱨᱮ ᱱᱟᱦᱟᱜ ᱞᱚᱥᱚᱫ ᱵᱟᱲᱟ ᱠᱟᱛᱮᱫ ᱡᱩᱫᱤ ᱠᱚ ᱨᱚᱦᱚᱭ ᱠᱚ ᱮᱦᱚᱵ ᱩᱛᱟᱹᱨ ᱠᱮᱜᱼᱟ, ᱮᱱᱠᱷᱟᱱ ᱫᱚ ᱱᱟᱦᱟᱜ ᱱᱚᱣᱟ ᱞᱟᱛᱟᱨ ᱠᱚ ᱥᱮᱫ ᱫᱚ ᱱᱟᱦᱟᱜ ᱵᱟᱭ ᱟᱬᱜᱚᱱᱟ ᱜᱟᱹᱰᱤ ᱫᱚ᱾ ᱟᱨ ᱱᱚᱣᱟ ᱤᱧᱟᱹᱜ ᱟᱨ ᱢᱤᱫᱴᱤᱡ ᱯᱟᱥᱴᱟ ᱨᱮ ᱛᱟᱵᱚᱱ ᱵᱚᱱ ᱧᱮᱞ ᱫᱟᱲᱮᱭᱟᱜ ᱠᱟᱱᱟ, ᱱᱚᱛᱮ ᱦᱚᱸ ᱱᱟᱦᱟᱜ ᱠᱚ ᱞᱚᱥᱚᱫ ᱟᱠᱟᱜᱼᱟ᱾ ᱞᱚᱥᱚᱫ ᱠᱟᱛᱮᱫ ᱱᱚᱣᱟ ᱦᱚᱸ ᱱᱟᱦᱟᱜ ᱠᱚ ᱨᱚᱦᱚᱭ ᱟᱠᱟᱜᱼᱟ᱾ ᱟᱨ ᱦᱟᱱᱟ ᱯᱟᱥᱴᱟ ᱵᱟᱹᱫᱽ ᱡᱟᱦᱟᱸ ᱵᱚᱱ ᱧᱮᱞ ᱫᱟᱲᱮᱭᱟᱜ ᱠᱟᱱᱟ, ᱦᱟᱱᱮ ᱦᱟᱱᱛᱮ ᱫᱷᱟᱨᱟ, ᱚᱱᱟ ᱦᱚᱸ ᱱᱟᱦᱟᱜ ᱛᱟᱵᱚᱱ ᱞᱚᱥᱚᱫ ᱠᱟᱛᱮᱫ ᱠᱚ ᱨᱚᱦᱚᱭ ᱟᱠᱟᱜᱼᱟ᱾ ᱱᱚᱣᱟ ᱢᱟ ᱧᱮᱞᱚᱜ ᱠᱟᱱ ᱜᱮ ᱛᱟᱵᱚᱱ, ᱱᱚᱜᱼᱚᱭ ᱱᱚᱣᱟ ᱱᱟᱦᱟᱜ ᱠᱚ ᱨᱚᱦᱚᱭ ᱟᱠᱟᱜᱼᱟ᱾ ᱟᱨ ᱢᱤᱫᱴᱤᱡ ᱤᱧᱟᱹᱜ ᱞᱮᱸᱜᱟ ᱯᱟᱥᱴᱟ ᱵᱟᱹᱫᱽ ᱛᱟᱵᱚᱱᱤᱧ ᱫᱮᱠᱷᱟᱣ ᱟᱵᱚᱱ ᱠᱟᱱᱟ᱾ ᱱᱚᱣᱟ ᱵᱟᱹᱫᱽ ᱦᱚᱸ ᱱᱟᱦᱟᱜ ᱚᱱᱠᱟ ᱫᱚ ᱟᱹᱣᱨᱤ ᱠᱚ ᱞᱚᱥᱚᱫᱟ, ᱞᱚᱥᱚᱫ ᱦᱚᱸ, ᱟᱨ ᱮᱨ ᱦᱚᱸ ᱱᱚᱣᱟ ᱫᱚ ᱵᱟᱠᱚ ᱮᱨ ᱟᱠᱟᱜᱼᱟ᱾ ᱱᱚᱜᱼᱚᱭ ᱛᱟᱨᱟ ᱛᱟᱵᱚᱱ ᱱᱚᱣᱟ ᱵᱟᱹᱫᱽ ᱡᱟᱦᱟᱸᱧ ᱫᱮᱠᱷᱟᱣ ᱟᱵᱚᱱ ᱠᱟᱱᱟ, ᱱᱚᱣᱟ ᱦᱚᱸ ᱛᱟᱵᱚᱱ ᱦᱟᱱᱮ ᱦᱟᱱᱟ ᱛᱟᱞᱟ ᱥᱮᱫ ᱨᱮ ᱢᱮᱱᱟᱜᱼᱟ, ᱚᱱᱛᱮ ᱨᱮ ᱱᱟᱦᱟᱜ ᱛᱚᱲᱟ ᱠᱚ ᱨᱚᱦᱚᱭ ᱟᱠᱟᱜᱼᱟ᱾ ᱟᱨ ᱱᱚᱛᱮ ᱨᱮᱫᱚ ᱱᱟᱦᱟᱜ ᱢᱟᱱᱮ ᱞᱚᱥᱚᱫ ᱨᱮᱱᱟᱜ ᱵᱟᱹᱠᱤ ᱜᱮ ᱱᱟᱦᱟᱜ ᱛᱟᱠᱚ ᱢᱮᱱᱟᱜᱼᱟ᱾ ᱟᱨ ᱱᱚᱣᱟ ᱨᱮᱱᱟᱜ ᱡᱚᱡᱚᱢ ᱯᱟᱥᱴᱟ ᱨᱮᱦᱚᱸ ᱡᱟᱦᱟᱸᱧ ᱫᱮᱠᱷᱟᱣ ᱟᱵᱚᱱ ᱠᱟᱱᱟ, ᱱᱚᱣᱟ ᱵᱟᱹᱫᱽ ᱨᱮᱦᱚᱸ ᱱᱟᱦᱟᱜ ᱠᱚ ᱞᱚᱥᱚᱫ ᱟᱠᱟᱜᱼᱟ ᱟᱨ ᱦᱩᱲᱩ ᱠᱚ ᱱᱟᱦᱟᱜ ᱠᱚ ᱨᱚᱦᱚᱭ ᱯᱩᱨᱟᱹᱣ ᱟᱠᱟᱜᱼᱟ᱾ ᱱᱚᱜᱼᱚᱭ ᱵᱚᱱ ᱧᱮᱞ ᱫᱟᱲᱮᱭᱟᱜ ᱠᱟᱱᱟ ᱛᱟᱵᱚᱱ᱾ ᱟᱨ ᱞᱟᱛᱟᱨ ᱨᱮᱱᱟᱜ ᱵᱟᱹᱫᱽ ᱱᱟᱦᱟᱜ ᱛᱟᱵᱚᱱ ᱥᱮᱱᱚᱜ ᱠᱟᱱᱟᱧ, ᱛᱟᱲᱟᱢ ᱟᱠᱟᱜᱼᱟ᱾ ᱟᱨ ᱱᱚᱣᱟ ᱫᱚ ᱱᱟᱦᱟᱜ ᱟᱲᱮ ᱠᱟᱱᱟ, ᱟᱲᱮ ᱟᱲᱮ ᱛᱤᱧ ᱛᱟᱲᱟᱢ ᱟᱠᱟᱜᱼᱟ, ᱚᱱᱟ ᱠᱷᱟᱹᱛᱤᱨ ᱱᱟᱦᱟᱜ ᱟᱹᱰᱤ ᱥᱚᱞᱚ ᱫᱷᱟᱨᱟ ᱜᱮ ᱛᱟᱲᱟᱢ ᱦᱩᱭᱩᱜ ᱠᱟᱱᱟ ᱛᱟᱵᱚᱱ᱾ ᱪᱤᱠᱟᱹᱛᱮ ᱦᱟᱱᱛᱮ ᱱᱟᱛᱮ ᱵᱟᱹᱫᱽ ᱢᱮᱱᱟᱜᱼᱟ, ᱵᱟᱠᱷᱟᱱ ᱪᱤᱠᱤ ᱧᱚᱜ ᱧᱩᱨᱟ᱾ ᱟᱨ ᱢᱤᱫᱴᱤᱡ ᱵᱟᱹᱫᱽ ᱛᱟᱵᱚᱱ ᱡᱟᱦᱟᱸᱧ ᱞᱟᱹᱭ ᱟᱯᱮ ᱠᱟᱱᱟ, ᱚᱱᱟ ᱞᱟᱛᱟᱨ ᱵᱟᱹᱫᱽ, ᱚᱱᱟ ᱫᱚ ᱱᱟᱦᱟᱜ ᱱᱚᱜᱼᱚᱭ ᱥᱮᱴᱮᱨ ᱮᱱᱟᱹᱧ ᱛᱟᱵᱚᱱ᱾ ᱱᱚᱜᱼᱚᱭ ᱛᱟᱨᱟ, ᱱᱚᱜᱼᱚᱭ ᱱᱚᱝᱠᱟ ᱚᱵᱚᱥᱛᱟ ᱢᱮᱱᱟᱜᱼᱟ ᱵᱟᱹᱫᱽ ᱨᱮᱱᱟᱜ᱾ ᱟᱨ ᱱᱚᱣᱟ ᱨᱮᱱᱟᱜ ᱪᱮᱛᱟᱱ ᱯᱟᱥᱴᱟ ᱵᱟᱹᱫᱽ ᱫᱚ ᱱᱟᱦᱟᱜ ᱛᱚᱲᱟ ᱜᱮᱠᱚ ᱛᱚᱲᱟ ᱟᱠᱟᱜᱼᱟ, ᱵᱟᱠᱚ ᱞᱚᱥᱚᱫ ᱟᱠᱟᱜᱼᱟ᱾ ᱟᱨ ᱱᱚᱣᱟ ᱨᱮᱱᱟᱜ ᱞᱟᱛᱟᱨ ᱯᱟᱥᱴᱟ ᱵᱟᱹᱫᱽ ᱫᱚ ᱱᱟᱦᱟᱜ ᱠᱚ ᱠᱟᱲᱦᱟᱱ ᱧᱚᱜ ᱟᱠᱟᱜᱼᱟ᱾ ᱚᱱᱮ ᱚᱱᱛᱮ ᱛᱟᱵᱚᱱ, ᱚᱱᱛᱮ ᱫᱚ ᱱᱟᱦᱟᱜ, ᱚᱱᱟ ᱫᱚ ᱱᱟᱦᱟᱜ ᱠᱚ ᱠᱟᱲᱦᱟᱱ ᱟᱠᱟᱜᱼᱟ ᱟᱨ ᱦᱟᱱᱟ ᱞᱟᱛᱟᱨᱟᱜ ᱫᱚ ᱱᱟᱦᱟᱜ ᱠᱚ ᱨᱚᱦᱚᱭ ᱟᱠᱟᱜᱼᱟ᱾ ᱟᱨ ᱱᱚᱣᱟ ᱠᱷᱚᱱ ᱡᱚᱡᱚᱢ ᱯᱟᱥᱴᱟ ᱵᱟᱹᱫᱽ ᱱᱚᱣᱟ ᱦᱚᱸ ᱱᱟᱦᱟᱜ ᱠᱚ ᱞᱚᱥᱚᱫ ᱟᱠᱟᱜᱼᱟ, ᱞᱚᱥᱚᱫ ᱠᱟᱛᱮ ᱱᱟᱦᱟᱜ ᱠᱚ ᱨᱚᱦᱚᱭ ᱟᱠᱟᱜᱼᱟ᱾ ᱟᱨ ᱚᱱᱟ ᱠᱷᱚᱱᱟᱜ ᱟᱨᱦᱚᱸ ᱦᱟᱱᱟ ᱯᱟᱥᱴᱟ ᱵᱟᱹᱫᱽ ᱢᱮᱱᱟᱜᱼᱟ ᱡᱟᱦᱟᱸ, ᱚᱱᱟ ᱦᱚᱸ ᱱᱟᱦᱟᱜ ᱠᱚ ᱞᱚᱥᱚᱫ ᱟᱠᱟᱜᱼᱟ, ᱞᱚᱥᱚᱫ ᱠᱟᱛᱮ ᱱᱟᱦᱟᱜ ᱠᱚ ᱨᱚᱦᱚᱭ ᱟᱠᱟᱜᱼᱟ᱾ ᱟᱨ ᱱᱚᱣᱟ ᱡᱟᱦᱟᱸ ᱵᱟᱹᱫᱽ ᱧᱮᱞᱚᱜ ᱠᱟᱱᱟ, ᱱᱚᱣᱟ ᱦᱚᱸ ᱛᱟᱵᱚᱱ ᱠᱚ ᱞᱚᱥᱚᱫ ᱟᱠᱟᱜᱼᱟ, ᱞᱚᱥᱚᱫ ᱠᱟᱛᱮ ᱠᱚ ᱨᱚᱦᱚᱭ ᱟᱠᱟᱜᱼᱟ᱾ ᱮᱱᱠᱷᱟᱱ ᱱᱟᱦᱟᱜ ᱢᱟᱱᱮ ᱡᱟᱦᱟᱸ ᱞᱮᱠᱟ ᱨᱮᱦᱚᱸ ᱚᱱᱠᱟ ᱴᱨᱟᱠᱴᱚᱨ ᱵᱚᱞᱚᱱ ᱨᱮᱱᱟᱜ ᱫᱚ ᱪᱟᱱᱥ ᱱᱟᱦᱟᱜ ᱛᱟᱵᱚᱱ ᱵᱟᱹᱱᱩᱜᱼᱟ᱾ ᱟᱨ ᱴᱨᱟᱠᱴᱚᱨ ᱢᱟ ᱱᱟᱦᱟᱜ ᱵᱟᱭ ᱵᱚᱞᱚᱱ ᱜᱮᱭᱟ ᱛᱟᱵᱚᱱ᱾ ᱚᱱᱟ ᱨᱮᱱᱟᱜ ᱱᱤᱛᱚᱜ ᱫᱚ ᱢᱩᱪᱟᱹᱫ ᱟᱥᱟ ᱫᱚ ᱱᱟᱦᱟᱜ ᱛᱟᱵᱚᱱ ᱯᱟᱣᱟᱨ ᱴᱤᱞᱟᱨ ᱟᱨ ᱵᱟᱝᱠᱷᱟᱱ ᱰᱟᱹᱝᱨᱤ ᱵᱷᱚᱨᱥᱟ ᱜᱮ ᱱᱟᱦᱟᱜ᱾ ᱰᱟᱹᱝᱨᱤ ᱛᱮᱜᱮ ᱞᱚᱥᱚᱫ ᱦᱩᱭᱩᱜᱼᱟ ᱟᱨ ᱵᱟᱝᱠᱷᱟᱱ ᱫᱚ ᱯᱟᱣᱟᱨ ᱴᱤᱞᱟᱨ ᱛᱮ ᱱᱟᱦᱟᱜ ᱛᱟᱵᱚᱱ᱾ ᱱᱤᱭᱟᱹ ᱫᱷᱟᱣ ᱜᱮ ᱱᱟᱦᱟᱜ ᱟᱞᱮ ᱫᱚᱞᱮ ᱛᱟᱭᱚᱢ ᱟᱠᱟᱱᱟ, ᱢᱟᱲᱟᱝ ᱥᱮᱨᱢᱟ ᱠᱚᱫᱚᱞᱮ ᱢᱟᱲᱟᱝ ᱧᱚᱜ ᱞᱮᱱ ᱜᱮ ᱛᱟᱦᱮᱱ᱾ ᱱᱤᱭᱟᱹ ᱫᱷᱟᱣ ᱴᱨᱟᱠᱴᱚᱨ ᱠᱚ ᱱᱚᱝᱠᱟ ᱠᱚ ᱮᱲᱮ ᱠᱟᱱᱟ ᱪᱮ, ᱡᱟᱦᱟᱸ ᱦᱤᱞᱳᱜ ᱠᱚ ᱢᱮᱱ ᱠᱟᱜᱼᱟ ᱟᱹᱜᱩ, ᱤᱱᱟᱹ ᱦᱤᱞᱳᱜ ᱵᱟᱠᱚ ᱟᱹᱜᱩ ᱥᱮᱴᱮᱨᱮᱜᱼᱟ ᱛᱟᱵᱚᱱ᱾ ᱚᱱᱟ ᱦᱤᱥᱟᱹᱵ ᱛᱮ ᱟᱞᱮ ᱢᱤᱫ ᱦᱟᱯᱛᱟ ᱜᱟᱱ ᱱᱟᱦᱟᱜ ᱞᱮ ᱛᱟᱭᱱᱚᱢ ᱟᱠᱟᱱᱟ᱾ ᱟᱨ ᱱᱚᱣᱟ ᱛᱟᱭᱱᱚᱢ ᱟᱠᱟᱱ ᱦᱤᱥᱟᱹᱵ ᱛᱮᱜᱮ ᱱᱟᱦᱟᱜ ᱦᱚᱲ ᱠᱚᱫᱚ ᱢᱟᱲᱟᱝ ᱨᱮᱠᱚ, ᱢᱟᱱᱮ ᱠᱟᱹᱢᱤ ᱠᱚᱠᱚ ᱥᱤᱨᱟᱹᱣ ᱟᱠᱟᱱᱟ᱾ ᱟᱨ ᱚᱱᱟ ᱦᱚᱲ ᱠᱚ ᱠᱟᱹᱢᱤ ᱠᱚ ᱥᱤᱨᱟᱹᱣ ᱟᱠᱟᱱ ᱦᱤᱥᱟᱹᱵ ᱛᱮᱜᱮ ᱱᱟᱦᱟᱜ ᱟᱞᱮ ᱱᱤᱛᱚᱜ ᱴᱨᱟᱠᱴᱚᱨ ᱛᱟᱞᱮ ᱵᱚᱞᱚᱱ ᱵᱟᱠᱷᱨᱟ ᱟᱹᱰᱤ ᱚᱥᱩᱵᱤᱫᱷᱟᱜ ᱠᱟᱱᱟ᱾ ᱟᱨᱦᱚᱸ ᱛᱟᱵᱚᱧ ᱫᱮᱠᱷᱟᱣ ᱟᱵᱚᱱ ᱠᱟᱱᱟ ᱢᱟᱲᱟᱝ ᱥᱮᱫ ᱨᱮ᱾ ᱱᱚᱜᱼᱚᱭ ᱱᱚᱝᱠᱟ ᱛᱟᱵᱚᱱ ᱵᱟᱹᱫᱽ ᱠᱚ ᱱᱟᱦᱟᱜ ᱤᱧ ᱫᱮᱠᱷᱟᱣ ᱵᱟᱲᱟ ᱟᱫ ᱯᱮᱭᱟ᱾ ᱟᱨ ᱢᱤᱫᱴᱤᱡ ᱵᱟᱹᱫᱽ ᱜᱮ ᱱᱟᱦᱟᱜ ᱞᱚᱥᱚᱫ ᱟᱠᱟᱱᱟ ᱛᱟᱵᱚᱱ, ᱟᱨ ᱵᱟᱨᱭᱟ ᱵᱟᱹᱫᱽ ᱱᱟᱦᱟᱜ ᱵᱟᱹᱠᱤ ᱢᱮᱱᱟᱜ ᱜᱮᱭᱟ᱾ ᱟᱨᱦᱚᱸ ᱱᱟᱦᱟᱜ ᱦᱮᱡ ᱦᱩᱭᱩᱜᱼᱟ ᱜᱟᱯᱟ ᱢᱮᱭᱟᱝ ᱠᱚᱛᱮ ᱵᱟᱹᱫᱽ ᱱᱟᱦᱟᱜ᱾ ᱟᱨ ᱨᱚᱦᱚᱭ ᱢᱟ ᱱᱟᱦᱟᱜ ᱢᱤᱫ ᱯᱟᱥᱴᱟ ᱪᱟᱹᱞᱩ ᱟᱠᱟᱱᱟ᱾ ᱟᱨ ᱚᱱᱟ ᱵᱟᱹᱫᱽ ᱱᱟᱦᱟᱜ ᱯᱩᱨᱟᱹᱜ ᱵᱟᱠᱷᱨᱟ ᱵᱟᱨᱥᱤᱧ ᱜᱟᱱ ᱢᱟ ᱱᱟᱦᱟᱜ ᱞᱟᱜᱟᱜ ᱜᱮᱭᱟ, ᱪᱤᱠᱟᱹᱛᱮ ᱥᱮᱬᱟ ᱦᱚᱸ ᱥᱮᱬᱟ ᱫᱷᱟᱨᱟ ᱵᱟᱹᱫᱽ ᱠᱟᱱᱟ ᱛᱟᱵᱚᱱ᱾ ᱟᱨ ᱢᱟᱱᱮ ᱰᱟᱹᱝᱨᱤ ᱛᱮ ᱪᱮ ᱱᱟᱦᱟᱜ ᱞᱚᱥᱚᱫ ᱦᱩᱭᱩᱜ ᱠᱟᱱᱟ, ᱪᱮ ᱱᱟᱦᱟᱜ ᱯᱟᱣᱟᱨ ᱴᱤᱞᱟᱨ ᱛᱮ ᱞᱚᱥᱚᱫ ᱦᱩᱭᱩᱜ ᱠᱟᱱᱟ, ᱚᱱᱟ ᱠᱚᱨᱮᱱᱟᱜ ᱥᱤᱱ ᱱᱟᱦᱟᱜ ᱛᱟᱵᱚᱱᱤᱧ ᱫᱮᱠᱷᱟᱣ ᱧᱚᱜ ᱟᱯᱮ ᱠᱟᱱᱟ ᱟᱨ ᱢᱤᱫᱴᱤᱡ ᱵᱷᱤᱰᱤᱭᱳ ᱨᱮ᱾ ᱛᱚ ᱴᱷᱤᱠ ᱜᱮᱭᱟ ᱛᱟᱵᱚᱱ, ᱛᱮᱦᱮᱧ ᱫᱚ ᱤᱱᱠᱟᱹ ᱜᱮᱵᱚᱱ ᱨᱚᱯᱚᱲᱟ᱾ ᱟᱨ ᱦᱚᱸ ᱱᱟᱦᱟᱜ ᱱᱚᱝᱠᱟ ᱵᱷᱤᱰᱤᱭᱳ ᱛᱮ ᱱᱟᱦᱟᱜ ᱟᱨ ᱫᱚᱦᱲᱟ ᱵᱚᱱ ᱱᱚᱝᱠᱟ ᱜᱮ ᱱᱟᱦᱟᱜ ᱵᱚᱱ ᱧᱟᱯᱟᱢᱟ᱾ ᱛᱚ ᱟᱨ ᱢᱤᱫᱴᱤᱡ ᱵᱷᱤᱰᱤᱭᱳ ᱦᱤᱡᱩᱜ ᱫᱷᱟᱹᱨᱤᱡ ᱛᱮ ᱤᱧ ᱯᱟᱥᱴᱟ ᱥᱮᱫ ᱠᱷᱚᱱ ᱛᱟᱵᱚᱱ ᱡᱚᱦᱟᱨ᱾